ᱡᱚᱦᱟᱨ ᱜᱮ ᱜᱟᱛᱮ ᱠᱚ, ᱛᱚᱵᱮ ᱠᱷᱟᱱ ᱫᱚ ᱱᱟᱣᱟ ᱵᱞᱚᱜ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱯᱟᱴ ᱜᱮᱫ ᱞᱮ ᱦᱮᱡ ᱟᱠᱟᱱᱟ᱾ ᱟᱫᱚ ᱤᱭᱩᱴᱩᱵᱽ ᱤᱧ ᱧᱮᱞᱮᱫ ᱠᱟᱱ ᱛᱟᱦᱮᱱᱟ, ᱪᱷᱩᱴᱩ ᱪᱷᱩᱴᱩ ᱛᱮ ᱪᱷᱩᱴᱩ ᱧᱟᱢ ᱠᱮᱫᱟ᱾ ᱢᱤᱫᱴᱮᱱ ᱵᱞᱚᱜᱟᱨᱮ ᱢᱮᱱᱫᱟᱭ ᱡᱮ ᱵᱷᱤᱰᱤᱭᱳ ᱯᱮ ᱛᱮᱭᱟᱨᱟ ᱮᱴᱟᱜ ᱧᱚᱜ, ᱢᱚᱡᱽ ᱧᱚᱜ, ᱟᱨᱦᱚᱸ ᱦᱚᱲ ᱠᱷᱚᱡ ᱮᱴᱟᱜ ᱧᱚᱜ᱾ ᱟᱫᱚ ᱪᱮᱫ ᱞᱮᱠᱟ ᱵᱷᱤᱰᱤᱭᱳ ᱯᱮ ᱛᱮᱭᱟᱨᱟ? ᱚᱱᱟᱜᱮ ᱜᱩᱱᱟᱹᱱᱚᱜ ᱠᱟᱱᱟ, ᱛᱟᱦᱚᱞᱮ ᱮᱴᱟᱜ ᱧᱚᱜ ᱫᱚ ᱪᱮᱫ ᱤᱧ ᱛᱮᱭᱟᱨᱟ? ᱟᱨ ᱯᱟᱴ ᱠᱚᱞᱮ ᱜᱮᱫ ᱵᱟᱲᱟᱭᱮᱫᱟ, ᱚᱱᱟ ᱠᱚᱨᱮᱱᱟᱜ ᱜᱮ ᱵᱷᱤᱰᱤᱭᱳ ᱛᱮᱭᱟᱨ ᱠᱟᱜ ᱞᱟᱹᱜᱤᱫ᱾ ᱴᱷᱤᱠ ᱜᱮᱭᱟ, ᱛᱚ ᱞᱟᱦᱟ ᱥᱮᱫ ᱧᱮᱞ ᱛᱟᱵᱚᱱ ᱯᱮ ᱟᱨ ᱤᱧ ᱥᱟᱶ ᱨᱮ ᱛᱟᱦᱮᱱ ᱯᱮ ᱟᱨ ᱛᱟᱦᱮᱱ ᱯᱮ᱾ ᱱᱤᱛᱚᱜ ᱫᱚ ᱱᱟᱦᱟᱜ ᱤᱧ ᱦᱮᱡ ᱥᱮᱴᱮᱨᱚᱜ ᱠᱟᱱᱟ ᱯᱟᱴ ᱜᱮᱫ ᱥᱮᱫ᱾ ᱚᱱᱠᱟ ᱟᱞᱮ ᱥᱮᱫ ᱵᱟᱹᱭᱦᱟᱹᱲ ᱟᱯᱮ ᱧᱮᱞ ᱫᱟᱲᱮᱭᱟᱜ ᱠᱟᱱᱟ᱾ ᱟᱞᱮ ᱥᱮᱫ ᱫᱚ ᱯᱟᱴ ᱜᱮᱫ ᱵᱟᱝ ᱪᱟᱵᱟᱣ ᱠᱟᱱᱟ, ᱜᱮᱫ ᱠᱟᱱ ᱜᱮᱭᱟᱞᱮ᱾ ᱧᱮᱞ ᱫᱟᱲᱮᱭᱟᱜ ᱠᱟᱱᱟ, ᱤᱧ ᱫᱚ ᱫᱟᱠᱟ ᱡᱚᱢᱤᱧ ᱪᱟᱞᱟᱣ ᱠᱟᱱ ᱛᱟᱦᱮᱱᱟ, ᱚᱸᱰᱮ ᱜᱮᱫ ᱫᱟᱭ ᱤᱧ ᱜᱚᱜᱚ᱾ ᱠᱚᱭᱚᱜ ᱢᱮᱭᱟ, ᱠᱚᱭᱚᱜ ᱢᱮ, ᱦᱟᱱᱮ ᱞᱟᱡᱟᱜ ᱠᱟᱱᱟᱭ᱾ ᱟᱨᱦᱚᱸ ᱞᱮ ᱦᱮᱡ ᱟᱠᱟᱱᱟ ᱵᱟᱨ ᱯᱮ ᱦᱚᱲ, ᱟᱭᱢᱟ ᱦᱚᱲ ᱜᱮ ᱢᱮᱱᱟᱜ ᱞᱮᱭᱟ᱾ ᱟᱫᱚ ᱵᱟᱭ ᱥᱤᱛᱩᱝ ᱮᱫᱟ ᱟᱞᱮ ᱥᱮᱫ ᱫᱚ, ᱚᱱᱠᱟ ᱛᱮᱯᱮ ᱧᱮᱞ ᱫᱟᱲᱮᱭᱟᱜ ᱠᱟᱱᱟ ᱟᱭᱢᱟ ᱰᱷᱮᱨ ᱯᱟᱴ᱾ 3 ᱵᱤᱜᱷᱟᱹ ᱨᱮᱞᱮ ᱫᱷᱩᱨᱟᱹᱣ ᱠᱟᱱᱟ ᱪᱷᱚ ᱡᱚᱱ᱾ ᱟᱨ ᱱᱟᱦᱟᱜ ᱞᱮ ᱜᱮᱫ ᱪᱟᱵᱟ ᱠᱟᱜ ᱞᱮᱜᱮ ᱟᱨ ᱞᱟᱥᱴ ᱨᱮᱧ ᱩᱫᱩᱜ ᱯᱮᱭᱟ ᱟᱞᱮ ᱯᱟᱴ ᱞᱮ ᱜᱮᱫ ᱮᱫᱟ᱾ ᱟᱨ ᱚᱱᱠᱟ ᱞᱮ ᱟᱯᱷᱟᱞᱟ ᱟᱞᱮ ᱥᱮᱫ ᱫᱚ᱾ ᱛᱚ ᱱᱤᱭᱟᱹ ᱠᱚᱨᱮᱱᱟᱜ ᱜᱮ ᱵᱷᱤᱰᱤᱭᱳ ᱛᱮᱭᱟᱨ ᱮᱫᱟ, ᱟᱨ ᱯᱮ ᱠᱩᱥᱤᱭᱟᱜ ᱠᱷᱟᱱ ᱯᱮ ᱞᱟᱭᱤᱠ ᱥᱮᱭᱟᱨᱟ ᱟᱨ ᱯᱮ ᱠᱚᱢᱮᱱᱴ ᱛᱟᱵᱚᱱᱟ᱾ ᱴᱷᱤᱠ ᱜᱮᱭᱟ᱾ ᱟᱫᱚ ᱡᱚᱠᱷᱚᱱ ᱞᱮ ᱡᱟᱣᱨᱟᱭᱟ ᱱᱟᱦᱟᱜ ᱞᱟᱥᱴ ᱨᱮᱱᱟᱜ ᱵᱷᱤᱰᱤᱭᱳᱧ ᱩᱫᱩᱜ ᱯᱮᱭᱟ, ᱱᱟᱥᱮ ᱜᱮ, ᱰᱷᱮᱨ ᱫᱚ ᱵᱟᱝ᱾ ᱦᱟᱱᱮ ᱤᱧ ᱵᱟᱹᱦᱩ ᱯᱮ ᱧᱮᱞ ᱫᱟᱲᱮᱭᱟᱭ ᱠᱟᱱᱟ, ᱞᱟᱸᱫᱟᱭ ᱫᱟᱭ, ᱜᱮᱫ ᱫᱟᱭ, ᱞᱟᱸᱫᱟᱭ ᱫᱟᱭ᱾ ᱪᱮᱫᱟᱜ ᱮᱢ ᱵᱩᱡᱷᱟᱹᱣ ᱫᱟᱭᱟ? ᱦᱮᱸ? ᱵᱩᱡᱷᱟᱹᱣ ᱫᱟᱢ? ᱟᱯᱷᱟᱞ ᱢᱮ᱾ ᱟᱭᱢᱟ ᱰᱷᱮᱨ ᱠᱟᱛᱮ ᱵᱩᱡᱷᱟᱹᱣᱮᱫ ᱛᱟᱞᱟᱝᱟ᱾ ᱴᱷᱤᱠ ᱜᱮᱭᱟ᱾ ᱯᱚᱨᱮ ᱛᱮᱯᱮ ᱧᱮᱞᱟ ᱦᱟᱸᱜ ᱟᱨᱚ᱾ ᱱᱤᱛᱚᱜ ᱫᱚ ᱤᱱᱟᱹᱜ ᱜᱮ, ᱜᱮᱫ ᱪᱟᱵᱟ ᱠᱟᱜ ᱞᱮ, ᱛᱷᱚᱲᱟ ᱜᱟᱱ ᱜᱮᱫ ᱦᱩᱭᱩᱜ ᱛᱟᱞᱮᱭᱟ ᱟᱞᱮ ᱦᱚᱸ, ᱵᱟᱝ? ᱵᱟᱝ ᱜᱮᱫ ᱞᱮᱠᱷᱟᱡ ᱵᱟᱝ ᱦᱩᱭᱩᱜᱼᱟ᱾ ᱟᱨ ᱯᱮ ᱧᱮᱞ ᱫᱟᱲᱮᱭᱟᱜ ᱠᱟᱱᱟ, ᱞᱮ ᱰᱷᱤᱯᱤ ᱵᱟᱲᱟ ᱠᱟᱫᱟ ᱜᱚᱴᱟ᱾ ᱴᱷᱤᱠ ᱜᱮᱭᱟ, ᱢᱟ ᱛᱚᱵᱮ ᱠᱷᱟᱱ᱾ ᱱᱚᱜᱼᱚᱭ ᱡᱟᱣᱨᱟᱭ ᱫᱟᱞᱮ ᱱᱤᱛᱚᱜ᱾ ᱜᱟᱯᱟ ᱤᱱᱟᱹᱜ ᱜᱮᱞᱮ ᱠᱟᱹᱢᱤᱭᱟ᱾ ᱚᱲᱟᱜ ᱞᱮ ᱪᱟᱞᱟᱜᱼᱟ, ᱚᱱᱠᱟ ᱠᱚ ᱡᱟᱣᱨᱟᱭᱟ ᱯᱟᱴᱟ᱾ ᱧᱮᱞ ᱫᱟᱲᱮᱭᱟᱜ ᱠᱟᱱᱟ, ᱢᱩᱪᱟᱹᱫ ᱵᱷᱤᱰᱤᱭᱳ ᱧᱮᱞ ᱦᱚᱪᱚ ᱠᱮᱫ ᱯᱮᱭᱟ᱾ ᱤᱱᱟᱹᱜ ᱜᱮ᱾ ᱱᱤᱛᱚᱜ ᱫᱚ ᱱᱚᱜᱼᱚᱭ ᱤᱧᱟᱹᱜ ᱯᱟᱴᱟ ᱫᱚ ᱱᱚᱝᱠᱟᱧ ᱨᱚᱦᱚᱭ ᱤᱫᱤ ᱠᱟᱫᱟ ᱞᱟᱭᱤᱱ ᱞᱟᱭᱤᱱ ᱛᱮ᱾ ᱴᱷᱤᱠ ᱜᱮᱭᱟ, ᱵᱟᱭ᱾ और अगर तुम लोगों को ये वीडियो पसंद आई तो यार लाइक मार दो, और नहीं आई तब भी लाइक मार दो, क्योंकि फर्क नहीं पड़ता। सही बता रहा हूँ, फर्क नहीं पड़ता, बस लाइक मार दो। और अगर तुम लोग नए हो तो सब्सक्राइब करो, वो जो लाल वाला बटन है उस पर कुछ भी फेंक के मारो, ये माइक फेंक के मारो, ये कैमरा फेंक के मारो, मैंने उल्टा बोल दिया लेकिन मुझे फर्क नहीं पड़ता है, बस सब्सक्राइब करो, मुझे नहीं पता।